ᱢᱟᱞᱫᱟ ᱨᱮᱱᱟᱜ ᱤᱝᱞᱤᱥ ᱵᱟᱡᱟᱨ ᱯᱳᱣᱨᱚᱥᱚᱵᱷᱟ ᱯᱟᱦᱴᱟ ᱠᱷᱚᱱᱟᱜ ᱡᱟᱦᱟᱸ ᱚᱲᱟᱜ ᱚᱲᱟᱜ ᱟᱨᱥᱮᱱᱤᱠ ᱢᱩᱠᱛᱚ ᱧᱩ ᱫᱟᱜ ᱯᱟᱭᱤᱯ ᱞᱟᱭᱤᱱ ᱛᱟᱞᱟᱛᱮ ᱥᱮᱴᱮᱨ ᱨᱮᱱᱟᱜ ᱠᱟᱹᱢᱤ ᱦᱚᱨᱟ ᱩᱰᱷᱟᱹᱣ ᱥᱟᱹᱜᱩᱱ ᱠᱮᱫᱟ᱾ ᱟᱨ ᱱᱚᱣᱟ ᱠᱟᱹᱢᱤ ᱦᱚᱨᱟ ᱨᱮ ᱥᱮᱴᱮᱨ ᱞᱮᱱᱟ ᱠᱚ ᱥᱮᱪ ᱟᱨ ᱩᱛᱛᱚᱨ ᱵᱚᱝᱜᱚ ᱩᱱᱱᱚᱭᱚᱱ ᱫᱚᱯᱛᱚᱨ ᱨᱮᱱ ᱨᱟᱥᱴᱨᱚ ᱢᱚᱱᱛᱨᱤ ᱥᱟᱵᱤᱱᱟ ᱭᱟᱥᱢᱤᱱ ᱟᱨ ᱤᱝᱞᱤᱥ ᱵᱟᱡᱟᱨ ᱯᱳᱣᱨᱚᱥᱚᱵᱷᱟ ᱨᱮᱱ ᱪᱮᱭᱟᱨᱢᱮᱱ ᱠᱨᱤᱥᱱᱮᱱᱫᱩ ᱪᱳᱣᱫᱷᱩᱨᱤ ᱥᱟᱶᱛᱮ ᱵᱷᱮᱜᱟᱨ ᱵᱷᱮᱜᱟᱨ ᱣᱟᱨᱰ ᱨᱮᱱ ᱠᱟᱣᱩᱱᱥᱤᱞᱚᱨ ᱠᱚ᱾ ᱯᱳᱣᱨᱚᱥᱚᱵᱷᱟ ᱵᱟᱪᱷᱱᱟᱣ ᱚᱠᱛᱚ ᱥᱟᱥᱚᱠ ᱫᱚᱞ, ᱢᱮᱱᱫᱚ ᱴᱤᱮᱢᱥᱤ ᱨᱟᱡᱽᱟᱹᱨᱤ ᱫᱚᱞ, ᱢᱟᱞᱫᱟ ᱥᱚᱦᱚᱨ ᱨᱮᱱ ᱦᱚᱲ ᱠᱚ ᱠᱟᱛᱷᱟ ᱠᱚ ᱮᱢᱟᱜ ᱠᱚ ᱛᱟᱦᱮᱱᱟ ᱡᱮ ᱚᱲᱟᱜ ᱚᱲᱟᱜ ᱠᱚ ᱥᱮᱴᱮᱨ ᱟᱠᱚᱣᱟ ᱟᱨᱥᱮᱱᱤᱠ ᱢᱩᱠᱛᱚ ᱧᱩ ᱫᱟᱜ ᱨᱮᱱᱟᱜ ᱯᱚᱨᱤᱥᱮᱵᱟ᱾ ᱵᱟᱪᱷᱱᱟᱣ ᱨᱮ ᱡᱤᱛᱠᱟᱹᱨ ᱛᱟᱭᱚᱢ ᱱᱤᱛᱚᱜ ᱚᱱᱟ ᱠᱟᱛᱷᱟ ᱠᱚ ᱫᱚᱦᱚ ᱠᱮᱫᱟ ᱴᱤᱮᱢᱥᱤ ᱯᱚᱨᱤᱪᱟᱞᱤᱛᱚ ᱤᱝᱨᱮᱡᱽ ᱵᱟᱡᱟᱨ ᱯᱳᱣᱨᱚᱥᱚᱵᱷᱟ ᱠᱚᱨᱛᱨᱤᱯᱚᱠᱠᱷᱚ᱾ ᱯᱨᱟᱭ 12 ᱵᱚᱪᱷᱚᱨ ᱛᱟᱭᱚᱢ ᱢᱩᱪᱟᱹᱫ ᱨᱮ ᱛᱮᱦᱮᱧ ᱠᱷᱚᱱ ᱪᱟᱹᱞᱩᱭᱮᱱᱟ ᱢᱟᱞᱫᱟ ᱥᱟᱦᱟᱨ ᱨᱮ ᱟᱨᱥᱮᱱᱤᱠ ᱢᱩᱠᱛᱚ ᱧᱩ ᱫᱟᱜ ᱨᱮᱱᱟᱜ ᱵᱮᱵᱚᱥᱛᱷᱟ᱾ ᱯᱳᱣᱨᱚᱥᱚᱵᱷᱟ ᱯᱟᱦᱴᱟ ᱠᱷᱚᱱ ᱵᱟᱲᱟᱭ ᱟᱠᱟᱱᱟ, ᱯᱩᱭᱞᱩ ᱨᱮ ᱢᱟᱞᱫᱟ ᱥᱟᱦᱟᱨ ᱨᱮᱱᱟᱜ ᱥᱟᱛᱴᱤ ᱣᱟᱨᱰ ᱨᱮ ᱱᱚᱣᱟ ᱯᱚᱨᱤᱥᱮᱵᱟ ᱫᱚ ᱮᱛᱚᱦᱚᱵ ᱟᱠᱟᱱᱟ᱾ ᱱᱚᱣᱟ ᱟᱨᱥᱮᱱᱤᱠ ᱢᱩᱠᱛᱚ ᱧᱩ ᱫᱟᱜ ᱚᱲᱟᱜ ᱚᱲᱟᱜ ᱠᱚ ᱥᱮᱴᱮᱨ ᱟᱠᱚᱣᱟ ᱟᱨ ᱤᱱᱟᱹ ᱛᱟᱭᱚᱢ ᱤᱝᱨᱮᱡᱽ ᱵᱟᱡᱟᱨ ᱯᱳᱣᱨᱚᱥᱚᱵᱷᱟ ᱨᱮᱱᱟᱜ 29ᱴᱤ ᱣᱟᱨᱰ ᱨᱮᱱ ᱱᱟᱜᱚᱨᱤᱠ ᱠᱚ ᱱᱚᱣᱟ ᱯᱚᱨᱤᱥᱮᱵᱟ ᱠᱚ ᱧᱟᱢᱟ᱾ ᱛᱮᱦᱮᱧ ᱥᱮᱛᱟᱜ ᱢᱟᱞᱫᱟ ᱥᱟᱦᱟᱨ 21 ᱱᱚᱢᱵᱚᱨ ᱣᱟᱨᱰ ᱨᱮᱱᱟᱜ ᱡᱷᱚᱞᱡᱷᱚᱞᱤᱭᱟ ᱴᱚᱴᱷᱟ ᱨᱮᱱᱟᱜ ᱥᱟᱥᱛᱷᱚ ᱚᱫᱷᱤᱠᱟᱨᱤᱠᱟ ᱚᱯᱷᱤᱥ ᱥᱩᱨ ᱮᱞᱟᱠᱟ ᱠᱷᱚᱱ ᱜᱮ ᱟᱨᱥᱮᱱᱤᱠ ᱢᱩᱠᱛᱚ ᱧᱩ ᱫᱟᱜ ᱨᱮᱱᱟᱜ ᱯᱚᱨᱤᱥᱮᱵᱟ ᱠᱚ ᱩᱰᱷᱟᱹᱣ ᱥᱟᱹᱜᱩᱱ ᱠᱮᱫᱟ᱾ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱯᱚᱱᱚᱛ ᱨᱮᱱ ᱥᱮᱪ ᱟᱨ ᱩᱛᱛᱚᱨ ᱵᱚᱝᱜᱚ ᱩᱱᱱᱚᱭᱚᱱ ᱫᱚᱯᱛᱚᱨ ᱨᱮᱱ ᱨᱟᱥᱴᱨᱚ ᱢᱚᱱᱛᱨᱤ ᱥᱟᱵᱤᱱᱟ ᱭᱟᱥᱢᱤᱱ, ᱤᱝᱨᱮᱡᱽ ᱵᱟᱡᱟᱨ ᱯᱳᱣᱨᱚᱥᱚᱵᱷᱟ ᱨᱮᱱ ᱪᱮᱭᱟᱨᱢᱮᱱ ᱠᱨᱤᱥᱱᱮᱱᱫᱩ ᱪᱳᱣᱫᱷᱩᱨᱤ ᱥᱟᱶᱛᱮ ᱵᱷᱮᱜᱟᱨ ᱵᱷᱮᱜᱟᱨ ᱣᱟᱨᱰ ᱨᱮᱱ ᱠᱟᱣᱩᱱᱥᱤᱞᱟᱨ ᱠᱚ᱾ অনারেবল চিফ মিনিস্টার, উনি এটা উদ্বোধন করেছেন। আমরা তার মাঙ্গলিক উদ্বোধন করছি নাকি? আমরা তার মাঙ্গলিক উদ্বোধন করছি। আমি ধন্যবাদ জানাই পিএইচই ডিপার্টমেন্টের সমস্ত আধিকারিক এবং আমাদের ইংলিশ বাজার মিউনিসিপ্যালিটির কিষান দা থেকে শুরু করে আমাদের সমস্ত কাউন্সিলরদেরকে, যারা এই সুন্দর একটা পরিষেবা সাতটি ওয়ার্ডের জনসাধারণকে দিতে চলেছে আজকের এই কর্মসূচিতে মাধ্যমে পৌঁছে দিতে। সেই লক্ষ্যে আজকে বিভিন্ন প্রান্তে, জেলার বিভিন্ন প্রান্তে, ব্লকের, অঞ্চলের বিভিন্ন প্রান্তে আমাদের পানীয় জল সরবরাহের কাজ চলছে দ্রুত গতিতে। শুধু তাই নয়, আজকেও পুরুলিয়া থেকে পিএইচই ডিপার্টমেন্টের প্রচুর কাজ আজকে শুভ উদ্বোধন হতে যাচ্ছে, কিছু কিছু কাজের শিলান্যাসও হতে যাচ্ছে। ᱚᱛ ᱞᱟᱛᱟᱨ ᱨᱮᱱᱟᱜ ᱯᱟᱭᱤᱯ ᱞᱟᱭᱤᱱ ᱛᱟᱞᱟᱛᱮ ᱨᱤᱡᱟᱨᱵᱷᱟᱨ ᱴᱮᱝᱠᱤ ᱨᱮ ᱯᱮᱨᱮᱡ ᱠᱟᱛᱮ ᱚᱱᱟ ᱫᱟᱜ ᱯᱟᱭᱤᱯ ᱞᱟᱭᱤᱱ ᱛᱟᱞᱟᱛᱮ ᱚᱲᱟᱜ ᱚᱲᱟᱜ ᱪᱟᱞᱟᱜᱼᱟ᱾ ᱤᱝᱨᱮᱡᱽ ᱵᱟᱡᱟᱨ ᱯᱳᱣᱨᱚᱥᱚᱵᱷᱟ ᱯᱟᱦᱴᱟ ᱠᱷᱚᱱ ᱵᱟᱰᱟᱭ ᱟᱠᱟᱱᱟ, ᱢᱚᱦᱟᱱᱚᱱᱫᱟ ᱜᱟᱰᱟ ᱨᱮᱱᱟᱜ ᱫᱟᱜ ᱨᱤᱯᱷᱟᱭᱤᱱ ᱛᱟᱭᱚᱢ ᱚᱱᱟ ᱫᱟᱜ ᱨᱤᱡᱟᱨᱵᱷᱟᱨ ᱴᱮᱝᱠᱤ ᱛᱟᱞᱟᱛᱮ ᱥᱚᱝᱨᱚᱠᱷᱚᱱ ᱠᱟᱛᱮ ᱯᱟᱭᱤᱯ ᱞᱟᱭᱤᱱ ᱛᱮ ᱚᱲᱟᱜ ᱚᱲᱟᱜ ᱱᱟᱯᱟᱭ ᱧᱩ ᱫᱟᱜ ᱥᱮᱴᱮᱨ ᱨᱮᱱᱟᱜ ᱯᱟᱹᱣᱲᱤ ᱠᱚ ᱞᱟᱦᱟ ᱟᱠᱟᱫᱟ᱾ ᱤᱝᱨᱮᱡᱽ ᱵᱟᱡᱟᱨ ᱯᱳᱣᱨᱚᱥᱚᱵᱷᱟ ᱨᱮᱱᱟᱜ 29ᱴᱤ ᱣᱟᱨᱰ ᱯᱩᱱᱭᱟᱹ ᱡᱳᱱ ᱨᱮ ᱦᱟᱹᱴᱤᱧ ᱟᱠᱟᱫᱟ ᱠᱚ᱾ ᱯᱩᱭᱞᱩ ᱫᱷᱟᱯ ᱨᱮ 20, 21, 22, 23, 26, 27 ᱟᱨ 28, ᱱᱚᱣᱟ ᱥᱟᱛᱴᱤ ᱣᱟᱨᱰ ᱨᱮ ᱟᱨᱥᱮᱱᱤᱠ ᱢᱩᱠᱛᱚ ᱧᱩ ᱫᱟᱜ ᱨᱮᱱᱟᱜ ᱠᱟᱹᱢᱤ ᱦᱚᱨᱟ ᱮᱛᱚᱦᱚᱵ ᱟᱠᱟᱱᱟ᱾ ᱢᱟᱞᱫᱟ ᱠᱷᱚᱱ ᱜᱳᱛᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾